ᱱᱤᱛᱚᱜ ᱫᱚᱞᱤᱧ ᱦᱮᱡ ᱟᱠᱟᱱᱟ᱾ ᱟᱨ ᱚᱱᱟ ᱠᱟᱛᱷᱟ ᱫᱚ ᱤᱧᱟᱹᱜ ᱯᱨᱟᱭᱵᱷᱮᱴ ᱠᱟᱛᱷᱟ ᱠᱟᱱᱟ, ᱵᱟᱴ ᱥᱤᱪᱩᱭᱮᱥᱚᱱ ᱚᱱᱠᱟ ᱦᱮᱡ ᱟᱠᱟᱱᱟ ᱠᱤ ᱟᱯᱮ ᱠᱚ ᱛᱟᱞᱟᱨᱮ ᱞᱟᱹᱭ ᱞᱟᱹᱜᱤᱫ ᱤᱧ ᱦᱮᱡ ᱯᱟᱲᱟᱣᱮᱱᱟ᱾ ᱱᱚᱣᱟ ᱠᱟᱛᱷᱟ ᱫᱚ ᱮᱠᱪᱩᱭᱮᱞᱤ ᱞᱤᱢᱚᱱ ᱦᱮᱢᱵᱨᱚᱢᱟᱜ ᱠᱟᱱᱟ, ᱟᱞᱵᱟᱢ ᱟᱯᱷᱴᱟᱨ᱾ ᱯᱨᱟᱭᱵᱷᱮᱴ ᱠᱟᱛᱷᱟ ᱠᱟᱱᱟ, ᱵᱟᱴ ᱥᱤᱪᱩᱭᱮᱥᱚᱱ ᱚᱱᱠᱟ ᱦᱮᱡ ᱟᱠᱟᱱᱟ ᱠᱤ ᱟᱯᱮ ᱠᱚ ᱛᱟᱞᱟᱨᱮ ᱞᱟᱹᱭ ᱞᱟᱹᱜᱤᱫ ᱤᱧ ᱦᱮᱡ᱾ ᱠᱷᱟᱹᱞᱤ ᱨᱚᱯᱚᱲ ᱫᱚ ᱵᱟᱝᱟ, ᱤᱵᱷᱮᱱ ᱫᱚ ᱩᱱᱠᱩ ᱨᱩᱢ ᱦᱚᱸ ᱟᱹᱜᱩ ᱟᱠᱟᱫ ᱠᱚᱣᱟ ᱟᱨ ᱯᱷᱮᱠ ᱯᱨᱚᱢᱤᱥ ᱠᱟᱛᱮ ᱨᱩᱢ ᱦᱚᱸ ᱟᱹᱜᱩ ᱟᱠᱟᱫ ᱠᱚᱣᱟ᱾ ᱨᱩᱢ ᱨᱮ ᱟᱹᱜᱩ ᱠᱟᱛᱮ ᱡᱮᱛᱮ ᱦᱚᱸ ᱦᱩᱭ ᱟᱠᱟᱱᱟ ᱩᱱᱠᱩ ᱠᱩᱲᱤ ᱠᱚ ᱥᱟᱞᱟᱜ, ᱵᱟᱴ ᱩᱱᱠᱩ ᱠᱩᱲᱤ ᱥᱟᱞᱟᱜ ᱡᱟᱦᱟᱸ ᱛᱤᱱ ᱡᱚᱦᱚᱜ ᱠᱚᱱᱴᱟᱠᱴ ᱠᱮᱜᱼᱟᱹᱧ, ᱵᱟᱴ ᱚᱱᱠᱟ ᱵᱟᱠᱚ ᱴᱷᱤᱠᱟᱹ ᱧᱟᱢ ᱞᱮᱫᱟ ᱡᱮ ᱞᱤᱢᱚᱱ ᱦᱮᱢᱵᱨᱚᱢ ᱱᱚᱝᱠᱟ ᱚᱰᱚᱠ᱾ ᱛᱚ ᱤᱧᱟᱹᱜ ᱦᱚᱲᱢᱚ ᱚᱱᱠᱟ ᱦᱚᱸ ᱵᱮᱥ ᱵᱟᱭ ᱛᱟᱦᱮᱸ ᱞᱮᱱᱟ, ᱱᱤᱛᱚᱜ ᱦᱚᱸ ᱵᱮᱥ ᱵᱟᱹᱪᱩᱜᱼᱟ᱾ ᱵᱟᱴ ᱱᱚᱣᱟ ᱠᱚ ᱵᱟᱲᱟᱭ ᱧᱟᱢ ᱯᱚᱨᱮ ᱟᱡᱟᱜ ᱨᱩᱢ ᱨᱮ ᱚᱱᱠᱟ ᱥᱮᱱᱥᱞᱮᱥ ᱠᱟᱛᱮ ᱧᱩᱨ ᱞᱮᱱ ᱛᱟᱦᱮᱸᱫ᱾ ᱵᱟᱴ ᱞᱤᱢᱚᱱ ᱦᱮᱢᱵᱨᱚᱢᱟᱜ ᱚᱱᱠᱟ ᱢᱮᱱᱴᱟᱞᱤᱴᱤ ᱵᱟᱹᱧ ᱵᱟᱲᱟᱭᱟ ᱪᱮᱫ ᱞᱮᱠᱟ ᱢᱤᱫᱴᱟᱝ ᱦᱚᱲᱟᱜ ᱢᱮᱱᱴᱟᱞᱤᱴᱤ ᱦᱩᱭ ᱫᱟᱲᱮᱭᱟᱜᱼᱟ, ᱵᱟᱴ ᱤᱧ ᱥᱮᱱᱥᱞᱮᱥ ᱚᱵᱚᱥᱛᱷᱟ ᱨᱮᱦᱚᱸ ᱟᱡ ᱤᱧᱟᱹᱜ ᱯᱷᱟᱭᱫᱟ, ᱚᱱᱟ ᱢᱟ ᱵᱟᱹᱧ ᱵᱚᱫᱚᱞ ᱫᱟᱲᱮᱭᱟᱜᱼᱟ᱾ ᱵᱟᱴ ᱤᱧ ᱥᱟᱞᱟᱜ ᱡᱟᱦᱟᱸ ᱦᱩᱭ ᱟᱠᱟᱱᱟ ᱚᱱᱟ ᱮᱴᱟᱜ ᱠᱩᱲᱤ ᱠᱚ ᱥᱟᱞᱟᱜ ᱟᱞᱚ ᱦᱩᱭᱩᱜ ᱢᱟ, ᱚᱱᱟ ᱞᱟᱹᱜᱤᱫ ᱤᱧ ᱟᱥᱟᱭᱮᱫ ᱟᱹᱧ᱾ ᱛᱚ ᱚᱱᱟ ᱵᱷᱤᱰᱤᱭᱳ ᱨᱮᱵᱚᱱ ᱧᱮᱞ ᱠᱮᱫᱟ, ᱩᱱᱤ ᱠᱩᱲᱤ ᱟᱭᱟᱜ ᱠᱟᱛᱷᱟᱭ ᱫᱚᱦᱚ ᱠᱟᱫᱟ᱾ ᱟᱨ ᱟᱭᱢᱟ ᱟᱨᱳᱯᱮ ᱞᱟᱜᱟᱣ ᱠᱟᱫᱟ ᱪᱚᱠᱞᱮᱴ ᱵᱚᱭ ᱵᱚᱱ ᱪᱤᱱᱦᱟᱹᱯᱮᱭᱟ ᱞᱤᱢᱚᱱ ᱦᱮᱢᱵᱨᱚᱢ ᱪᱮᱛᱟᱱ ᱨᱮ᱾ ᱚᱯᱤᱱᱤᱭᱚᱱ ᱫᱚ ᱱᱚᱣᱟ ᱫᱚ ᱤᱧ ᱫᱩᱧ ᱢᱮᱱᱟ, ᱱᱚᱣᱟ ᱫᱚ ᱩᱱᱤ ᱠᱩᱲᱤ ᱡᱟᱦᱟᱸ ᱟᱨᱳᱯᱮ ᱞᱟᱜᱟᱣ ᱠᱟᱫᱟ ᱚᱱᱟ ᱫᱚ ᱯᱩᱨᱟᱹ ᱮᱲᱮ ᱠᱟᱛᱷᱟᱭ ᱨᱚᱲ ᱮᱫᱟ᱾ ᱟᱨ ᱥᱳᱥᱟᱞ ᱢᱤᱰᱤᱭᱟ ᱨᱮ ᱦᱮᱡ ᱠᱟᱫᱟ, ᱯᱩᱨᱟᱹ ᱮᱲᱮ ᱠᱟᱛᱷᱟ ᱛᱮ ᱩᱱᱤ ᱨᱚᱲ ᱮᱫᱟ᱾ ᱱᱚᱣᱟᱢ ᱵᱩᱡᱷᱟᱹᱣᱟ ᱩᱱᱤ ᱚᱠᱟ ᱠᱚ ᱮᱲᱮ ᱠᱟᱛᱷᱟᱭ ᱞᱟᱹᱭ ᱠᱟᱫᱟ, ᱩᱱᱤ ᱠᱟᱹᱴᱤᱡ ᱤᱧ ᱥᱟᱵ ᱨᱟᱠᱟᱵ ᱠᱟᱜ ᱛᱟᱵᱚᱱᱟ᱾ ᱛᱚ ᱯᱨᱚᱛᱷᱚᱢ ᱱᱟᱢᱵᱟᱨ ᱨᱮ ᱮᱲᱮ ᱠᱟᱛᱷᱟᱭ ᱨᱚᱲ ᱮᱫᱟ, ᱟᱜᱮ ᱢᱟᱥᱠ ᱮ ᱦᱚᱨᱚᱜ ᱠᱟᱫᱟ᱾ ᱩᱱᱤ ᱠᱩᱲᱤ ᱨᱚᱲ ᱮᱫᱟ ᱥᱮ ᱚᱠᱚᱭ ᱨᱚᱲ ᱮᱫᱟ ᱱᱚᱰᱮ ᱵᱟᱝ ᱵᱩᱡᱷᱟᱹᱜ ᱠᱟᱱᱟ, ᱟᱨ ᱪᱷᱚᱵᱤ ᱦᱚᱸ ᱠᱞᱤᱭᱟᱨ ᱵᱟᱠᱚ ᱦᱤᱡᱩᱜ ᱠᱟᱱᱟ᱾ ᱫᱤᱛᱤᱭᱚ ᱱᱟᱢᱵᱟᱨ ᱦᱩᱭᱩᱜ ᱠᱟᱱᱟ, ᱩᱱᱤ ᱡᱩᱫᱤ ᱥᱟᱹᱨᱤᱜᱮ ᱟᱡ ᱵᱟᱹᱦᱩ ᱥᱟᱝ ᱫᱷᱳᱠᱟᱣ ᱠᱟᱫᱟᱭ ᱥᱮᱭ ᱮᱲᱮᱣ ᱠᱟᱫᱮᱭᱟ, ᱟᱨ ᱞᱟᱹᱭᱮᱫ ᱠᱟᱱᱟ 5 ᱵᱚᱪᱷᱚᱨ ᱫᱷᱚᱨᱮ ᱩᱱᱠᱤᱱᱟᱜ ᱨᱤᱞᱮᱥᱚᱱ ᱢᱮᱱᱟᱜ ᱛᱟᱹᱠᱤᱱᱟ, ᱥᱚᱢᱯᱚᱨᱠᱚ ᱢᱮᱱᱟᱜ ᱛᱟᱹᱠᱤᱱᱟ, ᱛᱚ ᱥᱳᱥᱟᱞ ᱢᱤᱰᱤᱭᱟ ᱨᱮ ᱵᱟᱝ ᱦᱮᱡ ᱠᱟᱛᱮ ᱰᱟᱭᱨᱮᱠᱴ ᱩᱱᱤ ᱞᱤᱢᱚᱱ ᱪᱮᱛᱟᱱ ᱨᱮ ᱱᱩᱭ ᱰᱟᱭᱨᱮᱠᱴ ᱪᱟᱞᱟᱣ ᱠᱟᱛᱮ FIR ᱠᱮᱭᱟᱭ ᱥᱮ ᱯᱩᱞᱤᱥ ᱛᱷᱟᱱᱟ ᱨᱮ ᱠᱮᱥ ᱫᱟᱲᱮ ᱠᱮᱭᱟ, ᱚᱱᱟ ᱵᱟᱭ ᱠᱚᱨᱟᱣ ᱠᱟᱫᱟ᱾ ᱟᱨ ᱥᱳᱥᱟᱞ ᱢᱤᱰᱤᱭᱟ ᱨᱮᱜᱮ ᱪᱮᱫᱟᱜ ᱦᱮᱡ ᱮᱱᱟ? ᱚᱱᱟ ᱛᱟᱭᱱᱚᱢ ᱡᱟᱦᱟᱸ ᱧᱤᱫᱟᱹ ᱵᱷᱤᱰᱤᱭᱳ ᱠᱟᱫᱟ ᱢᱟᱥᱠ ᱦᱚᱨᱚᱜ ᱠᱟᱛᱮ, ᱚᱱᱟ ᱫᱤᱱ ᱢᱟᱱ ᱜᱮ ᱵᱷᱤᱰᱤᱭᱳ ᱫᱟᱲᱮ ᱠᱮᱭᱟ, ᱢᱚᱡᱽ ᱛᱮ ᱯᱚᱨᱤᱥᱠᱟᱨᱮ ᱵᱷᱤᱰᱤᱭᱳ ᱫᱟᱲᱮ ᱠᱮᱭᱟ᱾ ᱛᱟ ᱚᱱᱟ ᱛᱟᱭᱱᱚᱢ ᱟᱵᱟᱨ ᱢᱤᱫ ᱮ ᱞᱟᱹᱭ ᱠᱟᱫᱟ ᱟᱭᱟᱜ ᱧᱩᱛᱩᱢ ᱵᱟᱝ ᱵᱩᱡᱷᱟᱹᱜ ᱠᱟᱱᱟ, ᱚᱠᱟ ᱠᱷᱚᱡ ᱞᱟᱹᱭ ᱫᱟ ᱚᱱᱟ ᱵᱟᱝ ᱵᱩᱡᱷᱟᱹᱜ ᱠᱟᱱᱟ᱾ ᱟᱨ 4 ᱱᱚᱢᱵᱚᱨ ᱦᱩᱭᱩᱜ ᱠᱟᱱᱟ ᱡᱮ ᱦᱳᱣᱟᱴᱥᱮᱯ ᱨᱮ, ᱦᱳᱣᱟᱴᱥᱮᱯ ᱫᱚ ᱟᱭᱢᱟ ᱦᱚᱲ ᱚᱱᱠᱟ ᱠᱚ ᱪᱤᱴᱤᱝ ᱫᱟ ᱥᱮᱠᱚ ᱪᱤᱴᱤᱝᱚᱜ ᱠᱟᱱᱟ, ᱱᱚᱣᱟ ᱨᱮᱱᱟᱜ ᱠᱳᱱᱳ ᱵᱷᱮᱞᱩ ᱵᱟᱹᱱᱩᱜᱼᱟ᱾ ᱛᱚ ᱱᱚᱣᱟ ᱦᱚᱸ ᱥᱟᱹᱨᱤ ᱫᱚ ᱵᱟᱹᱧ ᱢᱚᱱᱮᱜ ᱠᱟᱱᱟ᱾ ᱚᱱᱟ ᱛᱟᱭᱱᱚᱢ ᱟᱵᱟᱨ ᱞᱟᱹᱭ ᱠᱟᱫᱟ ᱡᱮ ᱟᱭᱢᱟ ᱟᱭᱢᱟ ᱠᱩᱲᱤ ᱥᱟᱝ ᱯᱷᱳᱱ ᱠᱟᱛᱮ ᱥᱮ ᱠᱩᱞᱤ ᱟᱠᱟᱫ ᱠᱚᱣᱟ, ᱥᱮ ᱱᱚᱝᱠᱟ ᱟᱭᱢᱟ ᱨᱤᱞᱮᱥᱚᱱ ᱦᱮᱱᱟᱜ ᱟᱠᱟᱫ ᱛᱟᱭᱟ᱾ ᱤᱧ ᱫᱩᱧ ᱢᱮᱱᱟ, ᱠᱚᱭᱮᱠ ᱫᱤᱱ ᱞᱟᱦᱟᱨᱮ ᱥᱮ ᱠᱚᱭᱮᱠ ᱢᱟᱥ ᱥᱮ ᱟᱹᱰᱤ ᱫᱤᱱ ᱫᱚ ᱵᱟᱝ ᱦᱩᱭ ᱠᱟᱱᱟ, ᱤᱱᱴᱟᱨᱵᱷᱤᱭᱩ ᱨᱮᱠᱚ ᱠᱩᱞᱤ ᱞᱮᱫᱮᱭᱟ ᱡᱮ, "ᱞᱤᱢᱚᱱ ᱦᱮᱢᱵᱨᱚᱢ, ᱟᱢᱨᱮᱱ ᱜᱟᱨᱞᱯᱷᱨᱮᱱᱰ ᱢᱮᱱᱟᱜ ᱠᱚᱣᱟ ᱥᱮ ᱵᱟᱹᱱᱩᱜ ᱠᱚᱛᱟᱢᱟ?" ᱛᱚ ᱩᱱᱤ ᱚᱱᱟᱨᱮ ᱯᱩᱨᱟᱹ ᱞᱟᱹᱭ ᱠᱮᱫᱟ, "ᱤᱧ ᱫᱚ ᱜᱟᱨᱞᱯᱷᱨᱮᱱᱰ ᱯᱷᱨᱮᱱᱰ ᱫᱚ ᱵᱟᱹᱱᱩᱜ ᱠᱚᱛᱤᱧᱟ, ᱤᱧ ᱫᱚ ᱤᱧᱟᱹᱜ ᱠᱟᱹᱢᱤ ᱨᱮ ᱯᱷᱳᱠᱟᱥ ᱤᱧ ᱫᱚᱦᱚᱭᱮᱫᱟ, ᱟᱨ ᱡᱟᱦᱟᱸᱴᱟᱜ ᱮ ᱯᱟᱲᱦᱟᱜ ᱠᱟᱱᱟ ᱚᱱᱟ ᱯᱟᱲᱦᱟᱜ ᱨᱮ ᱯᱷᱳᱠᱟᱥ ᱮ ᱫᱚᱦᱚᱭᱮᱫᱟ᱾" ᱛᱚ ᱱᱚᱣᱟ ᱫᱚ ᱚᱱᱟ ᱠᱩᱲᱤ ᱡᱟᱦᱟᱸᱴᱟᱜ ᱞᱟᱹᱭ ᱠᱮᱫᱟ, ᱪᱤᱠᱟᱹᱛᱮ ᱱᱤᱛᱚᱜ ᱠᱚ ᱯᱟᱹᱛᱭᱟᱹᱜᱼᱟ? ᱟᱨ ᱚᱸᱰᱮ ᱵᱩᱡᱷᱟᱹᱜ ᱠᱟᱱᱟ ᱩᱱᱤ ᱫᱚ ᱥᱟᱹᱨᱤᱜᱮ ᱮᱲᱮ ᱠᱟᱛᱷᱟ ᱜᱮᱭ ᱞᱟᱹᱭᱫᱟ, ᱟᱨ ᱮᱲᱮ ᱠᱟᱛᱷᱟ ᱜᱮ ᱩᱱᱤ ᱯᱷᱮᱠ ᱵᱷᱤᱰᱤᱭᱳ ᱟᱹᱰᱤ ᱟᱸᱴ ᱵᱮᱱᱟᱜ ᱠᱟᱱᱟ᱾ ᱡᱮᱢᱚᱱ ᱞᱟᱦᱟᱨᱮ ᱢᱤᱫ ᱵᱷᱤᱰᱤᱭᱳ ᱦᱮᱡ ᱞᱮᱱᱟ ᱥᱟᱞᱚᱱᱤ ᱵᱟᱠᱷᱨᱟ ᱛᱮ, ᱩᱱᱤ ᱦᱚᱸ ᱩᱱᱤ ᱚᱱᱠᱟ ᱯᱷᱮᱠ ᱨᱮ ᱤᱭᱟᱹ ᱞᱮᱫᱟ, ᱟᱭᱟᱜ ᱜᱮ ᱫᱳᱥ ᱛᱟᱭ, ᱵᱟᱭ ᱮᱴᱟᱜ ᱦᱚᱲ, ᱩᱱᱤ ᱮᱴᱟᱜ ᱠᱩᱲᱤ ᱟᱡ ᱮ ᱯᱷᱟᱥᱟᱣ ᱞᱮᱫᱮᱭᱟ᱾ ᱛᱚ ᱯᱩᱨᱟᱹ ᱵᱚ ᱵᱩᱡᱷᱟᱹᱣ ᱠᱮᱫᱟ, ᱟᱨ ᱥᱮ ᱯᱩᱨᱟᱹ ᱥᱟᱹᱨᱤ ᱠᱟᱛᱷᱟ ᱚᱸᱰᱮ ᱛᱩᱫ ᱮᱱᱟ᱾ ᱱᱩᱭ ᱦᱚᱸ ᱚᱱᱠᱟ ᱜᱮ ᱢᱤᱫᱴᱮᱱ ᱵᱷᱟᱭᱨᱟᱞ ᱞᱟᱹᱜᱤᱫ ᱥᱮ ᱠᱳᱱᱳ ᱵᱷᱟᱭᱨᱟᱞ ᱵᱟᱠᱷᱨᱟ ᱛᱮᱜᱮ ᱤᱧ ᱫᱩᱧ ᱢᱮᱱᱫᱟ ᱥᱮ ᱯᱷᱮᱠ ᱵᱷᱤᱰᱤᱭᱳ ᱵᱮᱱᱟᱣ ᱮᱫᱟ ᱟᱨ ᱯᱷᱮᱢᱟᱥ ᱞᱟᱹᱜᱤᱫ᱾ ᱡᱮᱢᱚᱱ ᱱᱤᱛᱚᱜ ᱥᱟᱞᱚᱱᱤ ᱧᱮᱞᱚᱜ ᱟᱭ ᱱᱤᱛᱚᱜ ᱵᱞᱚᱜ ᱵᱷᱤᱰᱤᱭᱳ ᱵᱮᱱᱟᱣ ᱵᱟᱲᱟᱭᱮᱫᱟ, ᱧᱮᱞᱚᱜ ᱠᱟᱱᱟ᱾ ᱱᱩᱭ ᱦᱚᱸ ᱚᱱᱠᱟ ᱯᱚᱨᱮ ᱫᱚ ᱵᱞᱚᱜ ᱵᱷᱤᱰᱤᱭᱳ ᱠᱚᱭ ᱵᱮᱱᱟᱣ ᱵᱟᱲᱟᱭᱟ᱾ ᱛᱚ ᱱᱚᱣᱟ ᱠᱚᱫᱚ ᱯᱷᱟᱞᱛᱩ ᱠᱟᱛᱷᱟ ᱠᱟᱱᱟ᱾ ᱟᱨ ᱱᱚᱣᱟ ᱨᱮ ᱞᱤᱢᱚᱱᱟᱜ ᱧᱮᱞᱮᱫ ᱠᱟᱱ ᱜᱮᱭᱟ ᱯᱟᱥᱮᱡ, ᱟᱨ ᱩᱱᱤᱭᱟᱜ ᱨᱤᱯᱞᱟᱭ ᱵᱷᱤᱰᱤᱭᱳ ᱯᱟᱥᱮᱡ ᱟᱹᱰᱤ ᱟᱸᱴ ᱜᱮ ᱡᱟᱹᱥᱛᱤ ᱞᱮᱱᱠᱷᱟᱱ ᱨᱤᱯᱞᱟᱭ ᱵᱷᱤᱰᱤᱭᱳ ᱟᱹᱜᱩᱭ ᱜᱮᱭᱟ᱾ ᱚᱱᱟ ᱛᱟᱺᱜᱤ ᱛᱟᱲᱟᱜ ᱨᱮᱢᱟ ᱦᱟᱸᱜ ᱦᱮᱱᱟᱜ ᱟᱠᱟᱫ ᱵᱚᱱᱟ, ᱟᱵᱚ ᱛᱟᱦᱮᱱ ᱜᱮᱭᱟ᱾ ᱛᱚ ᱱᱚᱝᱠᱟ ᱡᱟᱦᱟᱸᱭ ᱠᱚ ᱟᱵᱚ ᱦᱤᱨᱳ ᱠᱟᱱ ᱛᱟᱵᱚᱱ ᱠᱚ ᱥᱮ ᱞᱟᱦᱟᱭ, ᱩᱱᱠᱩ ᱟᱹᱰᱤ ᱢᱮᱦᱱᱚᱛ ᱟᱠᱚ ᱥᱮ ᱟᱹᱰᱤ ᱠᱚᱥᱴᱚ ᱠᱟᱛᱮ ᱱᱚᱣᱟ ᱡᱟᱭᱜᱟ ᱠᱚᱨᱮ ᱠᱚ ᱪᱟᱞᱟᱜᱼᱟ᱾ ᱩᱱᱠᱩ ᱫᱚ ᱵᱮᱢᱚᱛᱞᱚᱵ ᱫᱚ ᱵᱟᱵᱚᱱ ᱵᱚᱫᱱᱟᱢ ᱠᱚᱣᱟ᱾ ᱚᱱᱟᱜᱮ ᱤᱧᱟᱹᱜ ᱤᱭᱩᱴᱩᱵᱽ ᱪᱮᱱᱮᱞ ᱠᱷᱚᱡ ᱫᱚ ᱥᱮ ᱤᱧᱟᱹᱜ ᱥᱚᱢᱟᱡᱽ ᱥᱟᱶᱛᱟ ᱫᱩᱞᱟᱹᱲ ᱠᱷᱚᱡ ᱫᱚ ᱤᱧ ᱱᱚᱣᱟᱜᱤᱧ ᱫᱚᱦᱚᱭᱟ ᱡᱮ ᱟᱹᱣᱲᱤ ᱫᱚ ᱵᱟᱵᱚᱱ ᱵᱚᱫᱱᱟᱢ ᱠᱚᱣᱟ, ᱟᱜᱮ ᱵᱚᱱ ᱡᱟᱸᱪ ᱯᱟᱲᱛᱟᱞ ᱞᱟᱦᱟᱭᱟ ᱢᱚᱡᱽ ᱛᱮ᱾ ᱟᱨ ᱩᱱᱠᱩ ᱵᱟᱠᱷᱨᱟ ᱛᱮ ᱵᱷᱤᱰᱤᱭᱳ ᱵᱮᱱᱟᱣᱟ᱾ ᱥᱟᱹᱨᱤᱜᱮ ᱡᱩᱫᱤ ᱵᱚᱫᱱᱟᱢ ᱠᱷᱟᱡ ᱟᱢ ᱰᱟᱭᱨᱮᱠᱴ ᱪᱟᱞᱟᱣ ᱠᱟᱛᱮ ᱤᱞᱤᱜᱮᱞ ᱠᱮᱥ ᱢᱮ, ᱥᱮ ᱟᱨᱚ ᱢᱚᱬᱮ ᱠᱚ ᱦᱮᱱᱟᱜ ᱟᱠᱟᱫ ᱠᱚᱣᱟ, 16 ᱟᱱᱟ ᱠᱚ ᱢᱮᱱᱟᱜ ᱟᱠᱟᱫ ᱠᱚᱣᱟ, ᱩᱱᱠᱩ ᱠᱚᱴᱷᱮᱱ ᱫᱟᱹᱠᱷᱤᱞ ᱢᱮ, ᱥᱮ ᱫᱚᱨᱵᱟᱨ ᱨᱮ ᱟᱢᱟᱜ ᱠᱟᱛᱷᱟ ᱫᱚᱦᱚᱭ ᱢᱮ, ᱢᱟᱹᱡᱷᱤ ᱯᱟᱨᱜᱟᱱᱟ ᱴᱷᱮᱱ ᱟᱢᱟᱜ ᱠᱟᱛᱷᱟ ᱫᱚᱦᱚᱭ ᱢᱮ᱾ ᱚᱱᱟ ᱛᱟᱭᱱᱚᱢ ᱟᱢ ᱥᱳᱥᱟᱞ ᱢᱤᱰᱤᱭᱟ ᱨᱮᱢ ᱦᱤᱡᱩᱜᱼᱟ, ᱛᱚᱠᱷᱚᱱ ᱱᱮᱭ ᱵᱟᱢ ᱧᱟᱢ ᱞᱮᱠᱷᱟᱡ ᱛᱚᱠᱷᱚᱱ ᱥᱳᱥᱟᱞ ᱢᱤᱰᱤᱭᱟ ᱨᱮᱢ ᱦᱤᱡᱩᱜᱼᱟ, ᱦᱚᱲ ᱠᱚ ᱯᱟᱹᱛᱭᱟᱹᱣ ᱟᱢᱟ, ᱟᱢ ᱠᱚ ᱥᱟᱯᱳᱨᱴ ᱢᱮᱭᱟ᱾ ᱠᱤᱱᱛᱩ ᱠᱳᱱᱳ ᱯᱨᱚᱢᱟᱱ ᱵᱟᱹᱱᱩᱜᱼᱟ, ᱠᱳᱱᱳ ᱪᱮᱫ ᱦᱚᱸ ᱵᱟᱹᱱᱩᱜᱼᱟ, ᱟᱨ ᱱᱚᱝᱠᱟᱢ ᱦᱤᱡᱩᱜ ᱠᱟᱱᱟ, ᱚᱱᱟ ᱫᱚ ᱵᱟᱠᱚ ᱯᱟᱹᱛᱭᱟᱹᱣ ᱟᱢᱟ, ᱟᱨ ᱟᱢ ᱠᱚ ᱩᱞᱴᱟᱹ ᱛᱮᱠᱚ ᱴᱨᱳᱞ ᱢᱮᱭᱟ᱾ ᱛᱚ ᱡᱟᱦᱟᱸᱭ ᱠᱚᱯᱮ ᱱᱟᱣᱟ ᱜᱮᱭᱟ ᱱᱚᱣᱟ ᱪᱮᱱᱮᱞ ᱨᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱤᱧᱟᱹᱜ ᱠᱟᱛᱷᱟᱧ ᱫᱚᱦᱚ ᱠᱮᱫᱟ ᱥᱮ ᱤᱧᱟᱹᱜ ᱱᱤᱡᱮ ᱵᱮᱠᱛᱤᱜᱚᱛᱚ ᱠᱟᱛᱷᱟᱧ ᱫᱚᱦᱚ ᱠᱮᱫᱟ, ᱪᱮᱫ ᱞᱮᱠᱟ ᱯᱮ ᱟᱹᱭᱠᱟᱹᱣ ᱠᱮᱫᱟ ᱵᱷᱤᱰᱤᱭᱳ? ᱢᱟ ᱛᱚᱵᱮ ᱱᱚᱣᱟ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾